ᱠᱤᱱᱛᱩ ᱟᱫᱚ ᱰᱟᱠᱛᱟᱨ ᱨᱮᱱᱟᱜ ᱠᱳᱱᱳ ᱯᱚᱨᱤᱥᱮᱵᱟ ᱜᱮ ᱵᱟᱹᱱᱩᱜᱼᱟ᱾ ᱢᱟᱱᱮ ᱚᱸᱰᱮ ᱰᱟᱠᱛᱟᱨ ᱨᱮᱱᱟᱜ ᱠᱳᱱᱳ ᱯᱚᱨᱤᱥᱮᱵᱟ ᱜᱮ ᱵᱟᱝ ᱠᱚ ᱮᱢᱟᱜ ᱵᱤᱱᱟ? ᱵᱟᱝ᱾ ᱟᱨ ᱜᱚᱜᱚ ᱟᱭᱳ, ᱜᱚᱜᱚ ᱵᱟᱹᱵᱩ ᱴᱷᱮᱱ ᱦᱚᱸ ᱚᱸᱰᱮ ᱥᱮᱱ ᱠᱟᱛᱮ ᱦᱚᱸ ᱮᱠᱫᱚᱢ ᱱᱟᱰᱮ ᱞᱟᱛᱟᱨ ᱨᱮ ᱫᱟᱜ ᱨᱮᱜᱮ ᱞᱤᱧ ᱨᱚᱲ ᱠᱮᱫᱟ᱾ ᱦᱟᱸᱰᱮ ᱟᱹᱰᱤ ᱡᱳᱨᱦᱟᱛ ᱛᱚᱸᱵᱟᱜ ᱠᱟᱛᱮ ᱦᱚᱸ ᱞᱩᱜᱩ ᱵᱟᱵᱟ ᱥᱮ ᱞᱩᱜᱩ ᱟᱭᱳ ᱚᱠᱚᱭ ᱵᱟᱹᱠᱤᱱ ᱛᱤᱸᱜᱩ ᱞᱮᱱᱟ᱾ ᱢᱟᱱᱮ ᱩᱱᱤ ᱫᱚ ᱡᱮᱢᱚᱱ ᱟᱨᱠᱤ ᱚᱱᱟ ᱥᱤᱛᱟᱹ ᱱᱟᱞᱟ ᱫᱟᱜ ᱤᱭᱟᱹ ᱢᱮᱛᱟᱫᱮᱭᱟ ᱟᱨᱠᱤ᱾ ᱚᱞᱚᱠᱟ ᱥᱚᱨᱮᱱ ᱞᱩᱜᱩᱵᱩᱨᱩ ᱜᱷᱟᱱᱴᱟ ᱵᱟᱲᱮ ᱨᱮ ᱪᱟᱞᱟᱣ ᱠᱟᱛᱮ ᱛᱮᱦᱮᱧᱮ ᱵᱚᱸᱜᱟ ᱛᱟᱞᱟᱭᱮᱱᱟ᱾ ᱥᱟᱹᱨᱤᱜᱮ ᱱᱚᱣᱟ ᱠᱷᱚᱵᱚᱨ ᱟᱸᱡᱚᱢ ᱠᱟᱛᱮ ᱟᱹᱰᱤ ᱫᱩᱠ ᱵᱩᱡᱷᱟᱹᱜ ᱠᱟᱱᱟ, ᱟᱹᱰᱤ ᱦᱟᱦᱟᱲᱟᱜ ᱵᱩᱡᱷᱟᱹᱜ ᱠᱟᱱᱟ, ᱡᱟᱦᱟᱸ ᱫᱚ ᱦᱩᱭᱩᱜ ᱠᱟᱱᱟ ᱥᱟᱱᱛᱟᱲ ᱠᱚᱣᱟᱜ ᱫᱷᱚᱨᱚᱢ ᱴᱷᱟᱶ ᱞᱩᱜᱩᱵᱩᱨᱩ ᱜᱷᱟᱱᱴᱟ ᱵᱟᱲᱮ ᱨᱮ ᱪᱟᱞᱟᱣ ᱠᱟᱛᱮ ᱛᱮᱦᱮᱧ ᱚᱞᱚᱠᱟ ᱥᱚᱨᱮᱱ ᱫᱚᱭ ᱵᱚᱸᱜᱟ ᱛᱟᱞᱟᱭᱮᱱᱟ᱾ ᱡᱟᱦᱟᱸ ᱞᱮᱠᱟ ᱵᱟᱲᱟᱭ ᱠᱟᱱᱟ ᱡᱮ ᱳᱭᱮᱥᱴ ᱵᱮᱝᱜᱚᱞ ᱯᱚᱱᱚᱛ ᱨᱮᱱᱟᱜ ᱵᱟᱸᱠᱩᱲᱟ ᱰᱤᱥᱴᱨᱤᱠᱴ ᱨᱮᱱᱟᱜ ᱨᱟᱭᱯᱩᱨ ᱛᱷᱟᱱᱟ ᱨᱮᱱᱟᱜ ᱰᱷᱮᱠᱩᱣᱟ ᱯᱳᱥᱴ ᱚᱯᱷᱤᱥ ᱵᱷᱟᱫᱩᱣᱟᱹ ᱰᱟᱸᱜᱟ ᱟᱛᱳ ᱨᱤᱱᱤᱡ ᱚᱞᱚᱠᱟ ᱥᱚᱨᱮᱱ ᱟᱡ ᱡᱟᱶᱟᱭ ᱥᱩᱠᱞᱟᱞ ᱥᱚᱨᱮᱱ ᱥᱟᱶᱛᱮ ᱟᱹᱰᱤ ᱨᱟᱹᱥᱠᱟᱹ ᱟᱨ ᱡᱟᱠ ᱡᱚᱢᱚᱠ ᱥᱟᱞᱟᱜ ᱛᱮ ᱞᱩᱜᱩᱵᱩᱨᱩ ᱜᱷᱟᱱᱴᱟ ᱵᱟᱲᱮ ᱛᱮ ᱞᱩᱜᱩ ᱵᱟᱵᱟ ᱟᱨ ᱞᱩᱜᱩ ᱟᱭᱳᱣᱟᱜ ᱛᱷᱩᱢ ᱟᱥᱤᱥ ᱦᱟᱛᱟᱣ ᱞᱟᱹᱜᱤᱫ ᱛᱮᱠᱤᱱ ᱪᱟᱞᱟᱣ ᱮᱱᱟ᱾ ᱢᱮᱱᱠᱷᱟᱱ ᱚᱠᱟ ᱨᱮᱪᱚ ᱪᱮᱫ ᱨᱮᱪᱚ ᱪᱮᱫ ᱪᱤᱠᱟᱹᱭᱮᱱᱟ, ᱡᱚᱠᱷᱚᱱ ᱠᱷᱟᱱ ᱜᱮ ᱪᱮᱛᱟᱱ ᱠᱤᱱ ᱫᱮᱡ ᱟᱠᱟᱱᱟ ᱠᱤᱱ, ᱞᱩᱜᱩ ᱵᱟᱵᱟ ᱞᱩᱜᱩ ᱟᱭᱳ ᱛᱟᱹᱠᱤᱱ ᱴᱷᱮᱱ ᱧᱟᱯᱟᱢ ᱞᱟᱹᱜᱤᱫ ᱠᱤᱱ ᱪᱟᱞᱟᱣ ᱠᱟᱱᱟ, ᱵᱟᱝ ᱛᱷᱩᱢ ᱟᱥᱤᱥ ᱦᱟᱛᱟᱣ ᱠᱤᱱ ᱪᱟᱞᱟᱣ ᱠᱟᱱᱟ, ᱩᱱ ᱥᱚᱢᱚᱭ ᱪᱮᱛᱟᱱ ᱨᱮ ᱡᱚᱠᱷᱚᱱ ᱛᱩᱯᱩ ᱥᱟᱯᱷᱟ ᱠᱟᱛᱮ ᱥᱮ ᱛᱩᱯᱩ ᱯᱷᱟᱨᱪᱟ ᱠᱟᱛᱮ ᱵᱚᱸᱜᱟ ᱵᱩᱨᱩ ᱠᱤᱱ ᱮᱢ ᱞᱟᱹᱜᱤᱫ, ᱢᱟᱱᱮ ᱩᱱᱟᱹ ᱥᱚᱢᱚᱭ ᱨᱮᱜᱮ, ᱢᱟᱱᱮ ᱛᱩᱯᱩ ᱚᱠᱛᱚ ᱨᱮᱜᱮ ᱡᱚᱠᱷᱚᱱ ᱠᱷᱟᱱ ᱜᱮ ᱚᱞᱚᱠᱟ ᱥᱚᱨᱮᱱ ᱫᱚ ᱜᱮᱸᱫᱟᱜ ᱠᱚᱭ ᱯᱟᱞᱚᱴ ᱮᱫ ᱛᱟᱭᱟᱭ, ᱩᱱ ᱚᱠᱛᱚ ᱨᱮᱜᱮ ᱟᱭᱟᱜ ᱵᱚᱦᱚᱜ ᱟᱹᱪᱩᱨᱮᱱ ᱛᱟᱭᱟ, ᱟᱨ ᱵᱟᱝ ᱚᱠᱟ ᱞᱮᱠᱟ ᱪᱚᱭ ᱵᱩᱡᱷᱟᱹᱣ ᱠᱮᱫᱟ, ᱚᱥᱩᱵᱤᱫᱷᱟᱭ ᱵᱩᱡᱷᱟᱹᱣ ᱠᱮᱫᱟ, ᱟᱨ ᱵᱟᱹᱭ ᱵᱟᱹᱭᱛᱮ ᱟᱭᱟᱜ ᱦᱚᱲᱢᱚ ᱨᱮᱱᱟᱜ ᱚᱵᱚᱥᱛᱟ ᱵᱟᱹᱲᱤᱡ ᱠᱷᱚᱱ ᱵᱟᱹᱲᱤᱡ ᱤᱫᱤᱭᱮᱱ ᱛᱟᱭᱟ᱾ ᱟᱨ ᱚᱸᱰᱮ ᱟᱡ ᱡᱟᱶᱟᱭ ᱡᱟᱦᱟᱸ ᱞᱮᱠᱟ ᱥᱩᱠᱞᱟᱞ ᱥᱚᱨᱮᱱᱮ ᱞᱟᱹᱞᱟᱹᱭ ᱠᱟᱱᱟ ᱡᱮ ᱤᱱᱟᱹᱜ ᱜᱟᱱ ᱡᱚᱠᱷᱚᱱ ᱠᱷᱟᱱ ᱜᱮ ᱩᱱᱤᱭᱟᱜ ᱦᱚᱲᱢᱚ ᱱᱟᱯᱟᱭ ᱵᱟᱹᱱᱩᱜ ᱛᱮ ᱵᱟᱝ ᱵᱟᱹᱲᱤᱡᱚᱜ ᱠᱟᱱ ᱛᱟᱭᱟ, ᱩᱱ ᱥᱚᱢᱚᱭ ᱠᱷᱟᱱ ᱜᱮ ᱡᱚᱠᱷᱚᱱ ᱠᱷᱟᱱ ᱚᱸᱰᱮ ᱠᱚᱢᱤᱴᱤ ᱠᱚ ᱞᱟᱹᱭᱟᱣ ᱠᱟᱱᱟ ᱡᱮ ᱰᱟᱠᱛᱟᱨ ᱨᱮᱱᱟᱜ ᱵᱮᱵᱚᱥᱛᱷᱟ, ᱢᱮᱱᱠᱷᱟᱱ ᱰᱟᱠᱛᱟᱨ ᱨᱮᱱᱟᱜ ᱠᱳᱱᱳ ᱞᱮᱠᱟᱱᱟᱜ ᱵᱮᱵᱚᱥᱛᱷᱟ ᱵᱟᱝ ᱛᱟᱦᱮᱸ ᱠᱟᱱᱟ ᱞᱩᱜᱩᱵᱩᱨᱩ ᱜᱷᱟᱱᱴᱟ ᱵᱟᱲᱮ ᱪᱮᱛᱟᱱ ᱨᱮ᱾ ᱟᱨ ᱩᱱ ᱥᱚᱢᱚᱭ ᱜᱮ ᱵᱟᱹᱭ ᱵᱟᱹᱭᱛᱮ ᱩᱱᱤᱭᱟᱜ ᱦᱚᱲᱢᱚ ᱟᱨᱦᱚᱸ ᱛᱟᱹᱦᱩ ᱠᱷᱚᱱ ᱛᱟᱹᱦᱩ ᱵᱟᱹᱲᱤᱡ ᱪᱟᱞᱟᱣᱮᱱ ᱛᱟᱭᱟ᱾ ᱟᱨ ᱢᱩᱪᱟᱹᱫ ᱨᱮ ᱩᱱᱤ ᱫᱚ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮ ᱪᱟᱞᱟᱣ ᱠᱟᱛᱮ ᱜᱮ ᱩᱱᱤ ᱫᱚ ᱚᱸᱰᱮ ᱜᱮ ᱵᱚᱸᱜᱟ ᱛᱟᱞᱟᱭᱮᱱᱟᱭ᱾ ᱥᱟᱹᱨᱤᱜᱮ ᱛᱮᱦᱮᱧ ᱟᱹᱰᱤ ᱫᱩᱠ ᱵᱩᱡᱷᱟᱹᱜ ᱠᱟᱱᱟ, ᱟᱹᱰᱤ ᱦᱟᱦᱟᱲᱟᱜ ᱵᱩᱡᱷᱟᱹᱜ ᱠᱟᱱᱟ᱾ ᱟᱨ ᱚᱱᱟ ᱞᱮᱠᱟᱛᱮ ᱱᱤᱭᱟᱹ ᱞᱟᱦᱟᱱᱟᱜ ᱵᱷᱤᱰᱤᱭᱳ ᱨᱮ ᱡᱟᱦᱟᱸ ᱞᱮᱠᱟᱧ ᱞᱟᱹᱭᱟᱫ ᱵᱚᱱ ᱛᱮᱦᱮᱧ ᱥᱮ ᱯᱷᱳᱱ ᱠᱚᱞ ᱛᱮ ᱥᱩᱠᱞᱟᱞ ᱥᱚᱨᱮᱱ, ᱢᱟᱱᱮ ᱚᱞᱚᱠᱟ ᱥᱚᱨᱮᱱ ᱟᱡ ᱡᱟᱶᱟᱭ ᱥᱟᱶ ᱡᱟᱦᱟᱸ ᱞᱮᱠᱟ ᱨᱚᱯᱚᱲ ᱦᱩᱭ ᱞᱮᱱᱟ, ᱟᱨ ᱚᱱᱠᱟᱜᱮ ᱟᱨ ᱡᱟᱦᱟᱸ ᱞᱮᱠᱟᱱᱟᱜ ᱠᱟᱛᱷᱟ ᱵᱟᱨ ᱵᱟᱨᱮ ᱞᱟᱹᱭ ᱠᱮᱫᱟ, ᱟᱨ ᱵᱟᱝ ᱛᱮᱦᱮᱧ ᱡᱟᱦᱟᱸ ᱵᱷᱤᱰᱤᱭᱳ ᱧᱮᱞ ᱠᱮᱫᱟ ᱵᱚᱱ, ᱱᱚᱣᱟ ᱵᱷᱤᱰᱤᱭᱳ ᱮᱛᱚᱦᱚᱵ ᱞᱟᱦᱟᱨᱮ ᱡᱟᱦᱟᱸ ᱵᱷᱤᱰᱤᱭᱳ ᱵᱚᱱ ᱧᱮᱞ ᱠᱮᱫᱟ, ᱱᱚᱣᱟ ᱵᱷᱤᱰᱤᱭᱳ ᱨᱮᱦᱚᱸ ᱵᱚᱱ ᱧᱮᱞ ᱠᱮᱫᱟ ᱵᱚᱱ, ᱡᱟᱦᱟᱸ ᱞᱮᱠᱟᱭ ᱞᱟᱹᱭ ᱠᱮᱫᱟ ᱡᱮ ᱛᱮᱦᱮᱧ ᱵᱤᱱᱟᱹ ᱪᱤᱠᱤᱛᱥᱟ ᱛᱮ ᱟᱡ ᱵᱟᱹᱦᱩ ᱚᱸᱰᱮ ᱵᱚᱸᱜᱟ ᱛᱟᱞᱟᱭᱮᱱᱟᱭ᱾ ᱢᱮᱱᱠᱷᱟᱱ ᱥᱟᱹᱨᱤᱜᱮ ᱪᱮᱫ ᱠᱷᱟᱹᱛᱤᱨ, ᱪᱮᱫᱟᱜ ᱛᱮᱦᱮᱧ ᱩᱱᱟᱹᱜ ᱜᱟᱱ ᱞᱟᱠᱷ ᱞᱟᱠᱷ ᱦᱚᱲ ᱞᱩᱜᱩᱵᱩᱨᱩ ᱜᱷᱟᱱᱴᱟ ᱵᱟᱲᱮ ᱨᱮᱠᱚ ᱡᱟᱣᱨᱟᱜ ᱠᱟᱱᱟ, ᱢᱮᱱᱠᱷᱟᱱ ᱪᱤᱠᱤᱛᱥᱟ ᱨᱮᱱᱟᱜ ᱥᱚᱴᱷᱤᱠ ᱵᱮᱵᱚᱥᱛᱷᱟ ᱪᱮᱫᱟᱜ ᱵᱟᱹᱱᱩᱜᱼᱟ? ᱱᱚᱣᱟ ᱛᱮᱦᱮᱧ ᱢᱤᱫ ᱢᱟᱨᱟᱝ ᱠᱩᱠᱞᱤ ᱥᱮᱴᱮᱨ ᱟᱠᱟᱱᱟ᱾ ᱟᱨ ᱚᱱᱟ ᱠᱚ ᱤᱫᱤ ᱠᱟᱛᱮᱫ ᱟᱨᱦᱚᱸ ᱡᱟᱹᱥᱛᱤ ᱠᱷᱚᱱ ᱡᱟᱹᱥᱛᱤ ᱵᱟᱲᱟᱭᱟᱵᱚᱱ ᱪᱮᱫ ᱞᱮᱠᱟᱛᱮ, ᱪᱮᱫ ᱞᱮᱠᱟ ᱵᱷᱟᱵᱽᱛᱮ ᱚᱸᱰᱮ ᱞᱩᱜᱩᱵᱩᱨᱩ ᱜᱷᱟᱱᱴᱟ ᱵᱟᱲᱮ ᱨᱮ ᱪᱟᱞᱟᱣ ᱠᱟᱛᱮᱫ ᱚᱞᱚᱠᱟ ᱥᱚᱨᱮᱱᱮ ᱵᱚᱸᱜᱟ ᱛᱟᱞᱟᱭᱮᱱᱟᱭ, ᱟᱨ ᱵᱟᱝ ᱚᱱᱟ ᱤᱫᱤ ᱠᱟᱛᱮ ᱟᱡ ᱡᱟᱶᱟᱭ ᱪᱮᱫ ᱮ ᱞᱟᱹᱭ ᱠᱮᱫᱟᱭ, ᱟᱨ ᱚᱱᱟ ᱥᱟᱶ ᱥᱟᱶᱛᱮ ᱚᱞᱚᱠᱟ ᱥᱚᱨᱮᱱ ᱛᱟᱠᱚᱣᱟᱜ ᱡᱟᱦᱟᱸ ᱚᱲᱟᱜ ᱥᱮ ᱟᱡ ᱨᱮᱱ ᱡᱟᱦᱟᱸ ᱜᱤᱫᱽᱨᱟᱹ ᱱᱤᱛᱚᱜ ᱟᱯᱮ ᱚᱱ ᱥᱠᱨᱤᱱ ᱨᱮᱦᱚᱸ ᱯᱮ ᱧᱮᱞᱮᱫ ᱠᱚᱣᱟ ᱯᱮ, ᱱᱩᱠᱩ ᱥᱟᱹᱨᱤᱜᱮ ᱟᱭᱟᱜ ᱚᱲᱟᱜ ᱨᱮᱱᱟᱜ ᱚᱵᱚᱥᱛᱷᱟ ᱟᱹᱰᱤ ᱛᱮᱫ ᱜᱮ ᱠᱟᱹᱦᱤᱞ ᱜᱮᱭᱟ, ᱟᱨ ᱵᱟᱝ ᱚᱲᱟᱜ ᱨᱮᱱᱟᱜ ᱚᱵᱚᱥᱛᱷᱟ ᱩᱱᱟᱹᱜ ᱵᱟᱝ ᱱᱟᱯᱟᱭᱟ, ᱡᱟᱦᱟᱸ ᱞᱮᱠᱟᱛᱮ ᱚᱲᱟᱜ ᱟᱯᱮ ᱱᱤᱛᱚᱜ ᱚᱱ ᱥᱠᱨᱤᱱ ᱨᱮᱦᱚᱸ ᱯᱮ ᱧᱮᱞ ᱫᱟᱲᱮᱭᱟᱜ ᱠᱟᱱᱟ᱾ ᱟᱨ ᱚᱱᱟ ᱠᱚ ᱤᱫᱤ ᱠᱟᱛᱮ ᱡᱟᱹᱥᱛᱤ ᱠᱷᱚᱱ ᱡᱟᱹᱥᱛᱤ ᱚᱞᱚᱠᱟ ᱥᱚᱨᱮᱱᱟᱜ ᱡᱟᱶᱟᱭ ᱪᱮᱫ ᱮ ᱞᱟᱹᱭ ᱠᱮᱫᱟ, ᱫᱮᱞᱟ ᱵᱚᱱ ᱧᱮᱞ ᱞᱮᱜᱮ᱾ ᱱᱩᱭ ᱚᱲᱟᱜ ᱨᱮᱱᱟᱜ ᱚᱵᱚᱥᱛᱷᱟ ᱵᱚᱱ ᱧᱮᱞᱮᱫ ᱜᱮᱭᱟ᱾ ᱱᱚᱜᱼᱚᱭ ᱛᱟᱠᱚ ᱚᱲᱟᱜ᱾ ᱛᱚᱵᱮ ᱪᱮᱫ ᱜᱷᱚᱴᱚᱱᱟ ᱜᱷᱚᱴᱟᱣ ᱞᱮᱱᱟ ᱦᱟᱸᱰᱮ ᱪᱟᱞᱟᱣ ᱠᱟᱛᱮ? ᱞᱩᱜᱩᱵᱩᱨᱩ᱾ ᱞᱩᱜᱩᱵᱩᱨᱩ ᱫᱚ ᱢᱟᱱᱮ ᱱᱚᱜᱼᱚᱭ ᱱᱚᱰᱮ ᱠᱷᱚᱱ ᱫᱚ ᱱᱟᱯᱟᱭ ᱛᱮᱜᱮ ᱞᱮ ᱥᱮᱱ ᱮᱱᱟ᱾ ᱡᱮ ᱥᱮᱱ ᱠᱟᱛᱮ ᱡᱮ ᱚᱱᱟ ᱵᱟᱫᱚᱞᱯᱩᱨ ᱧᱤᱫᱟᱹ 6ᱴᱟ ᱥᱚᱢᱚᱭ ᱞᱮ ᱫᱮᱡ ᱮᱱᱟ᱾ ᱟᱨᱠᱤ ᱚᱱᱟ ᱫᱚ ᱥᱳᱢᱵᱟᱨ ᱟᱹᱭᱩᱵ ᱟᱨᱠᱤ᱾ ᱛᱟᱨᱯᱚᱨᱮ ᱦᱟᱸᱰᱮ ᱞᱮ ᱴᱷᱮᱥᱟᱣ ᱠᱮᱫᱟ ᱢᱚᱝᱜᱚᱞ ᱵᱟᱨ ᱥᱮᱛᱟᱜ᱾ ᱥᱮᱛᱟᱜ ᱮᱱᱟ ᱢᱚᱝᱜᱚᱞ ᱵᱟᱨ, ᱡᱮ ᱛᱟᱦᱞᱮ ᱚᱱᱟ ᱞᱮ ᱡᱚᱢ ᱵᱟᱲᱟ ᱠᱮᱫᱟ᱾ ᱡᱚᱢ ᱛᱤᱭᱳᱜ ᱠᱟᱛᱮ ᱟᱨᱠᱤ, ᱛᱤᱭᱳᱜ ᱠᱮᱫ ᱠᱷᱟᱱ ᱞᱮ 9ᱴᱟ ᱥᱚᱢᱚᱭ ᱤᱭᱟᱹ ᱠᱚ ᱤᱥᱤᱱ ᱠᱮᱫᱟ, ᱢᱟᱱᱮ ᱜᱷᱩᱜᱽᱱᱤ᱾ ᱚᱱᱟᱞᱮ ᱡᱚᱢ ᱠᱮᱫᱟ᱾ ᱚᱱᱟᱞᱮ ᱡᱚᱢ ᱠᱮᱫ ᱛᱮ ᱛᱟᱦᱞᱮ ᱡᱤᱨᱟᱹᱣ ᱵᱟᱲᱟᱭᱮᱱ ᱛᱮᱞᱮ 11ᱴᱟ ᱥᱮᱫ ᱛᱩᱯᱩᱱ ᱞᱮ ᱪᱟᱞᱟᱣ ᱮᱱᱟ᱾ 11ᱴᱟ ᱥᱮᱫ ᱛᱩᱯᱩᱱ ᱥᱮᱱ ᱠᱟᱛᱮ ᱟᱨᱚ 1ᱴᱟ ᱥᱮᱫ ᱛᱮᱞᱮ ᱦᱮᱡ ᱮᱱᱟ᱾ 1ᱴᱟ ᱥᱮᱫ ᱛᱮ ᱦᱮᱡ ᱠᱟᱛᱮ ᱡᱮ ᱡᱤᱨᱟᱹᱣ ᱵᱟᱲᱟ ᱠᱟᱛᱮ ᱟᱫᱚ ᱞᱮ ᱤᱭᱟᱹᱭᱮᱱᱟ᱾ ᱛᱩᱯᱩᱱ ᱪᱟᱞᱟᱣ ᱮᱱᱟ᱾ ᱦᱮᱸ, ᱛᱩᱯᱩᱱ ᱞᱮ ᱥᱮᱱ ᱮᱱᱟ᱾ ᱛᱩᱯᱩᱱ ᱥᱮᱱ ᱠᱟᱛᱮ ᱟᱫᱚ ᱠᱚ ᱞᱟᱹᱭᱫᱟ ᱡᱮ ᱵᱟᱝ, ᱡᱤᱨᱟᱹᱣ, ᱟᱫᱚ ᱛᱩᱯᱩ ᱠᱷᱚᱱ ᱞᱮ 1ᱴᱟ ᱵᱷᱤᱛᱤᱨ ᱨᱮᱞᱮ ᱦᱮᱡ ᱮᱱᱟ᱾ ᱦᱮᱡ ᱠᱟᱛᱮ ᱟᱫᱚ ᱫᱟᱠᱟ ᱞᱮ ᱡᱚᱢ ᱠᱮᱫᱟ᱾ ᱫᱟᱠᱟ ᱞᱮ ᱡᱚᱢ ᱠᱮᱫ ᱛᱮ ᱟᱫᱚ ᱡᱤᱨᱟᱹᱣ ᱵᱟᱲᱟ ᱠᱟᱛᱮ ᱟᱫᱚ ᱠᱚ ᱞᱟᱹᱭᱫᱟ ᱱᱤᱛᱚᱜ ᱫᱚ ᱵᱟᱝ, ᱡᱮ ᱫᱷᱤᱱᱟᱹᱝ 5ᱴᱟ ᱥᱮᱫ ᱦᱟᱸᱜ ᱵᱚᱱ ᱫᱮᱡᱚᱜᱼᱟ᱾ ᱛᱟᱦᱞᱮ ᱡᱟᱜᱮ ᱞᱮ ᱡᱟᱹᱯᱤᱫ ᱠᱮᱫᱟ᱾ ᱡᱟᱹᱯᱤᱫ ᱵᱟᱲᱟ ᱠᱮᱫ ᱠᱷᱟᱱ 4:30ᱴᱟ ᱵᱟᱡᱟᱣ ᱮᱱᱟ, ᱡᱚᱛᱚ ᱜᱮᱞᱮ ᱥᱟᱹᱛ ᱥᱟᱯᱲᱟᱣ ᱮᱱᱟ᱾ ᱟᱫᱚᱞᱮ ᱫᱮᱡ ᱮᱱᱟ ᱵᱩᱨᱩ᱾ ᱟᱫᱚ ᱵᱩᱨᱩ ᱛᱤᱭᱳᱜ ᱛᱮᱜᱮ ᱩᱱ ᱛᱮᱜᱮ 9ᱴᱟ, 9:30ᱴᱟ ᱥᱚᱢᱚᱭ ᱞᱮ ᱛᱤᱭᱳᱜ ᱠᱟᱫᱟ᱾ ᱡᱤᱨᱟᱹᱣ ᱵᱟᱲᱟᱭᱮᱱᱟᱞᱮ᱾ ᱡᱤᱨᱟᱹᱣ ᱵᱟᱲᱟ ᱠᱟᱛᱮ ᱛᱟᱨᱯᱚᱨᱮ ᱟᱫᱚ ᱞᱟᱹᱭ ᱫᱟᱠᱚ ᱡᱮ ᱛᱟᱦᱞᱮ ᱫᱚ ᱪᱚ ᱵᱚᱱ ᱛᱩᱯᱩᱱᱟ ᱞᱚᱜᱚᱱ ᱧᱚᱜ, ᱛᱩᱯᱩ ᱞᱮᱱᱠᱷᱟᱱ ᱟᱨᱠᱤ ᱱᱤᱛᱚᱜ ᱫᱚ ᱞᱚᱜᱚᱱ ᱞᱟᱭᱤᱱ ᱧᱟᱢᱚᱜᱼᱟ᱾ ᱟᱫᱚ ᱚᱱᱠᱟ ᱠᱟᱛᱮ ᱞᱮ ᱟᱬᱜᱚᱭᱮᱱᱟ ᱥᱤᱛᱟᱹ ᱱᱟᱞᱟ, ᱮᱠᱫᱚᱢ ᱚᱱᱟ ᱟᱨᱠᱤ ᱚᱱᱮ ᱡᱟᱦᱟᱸ ᱴᱷᱮᱱ ᱠᱚ ᱠᱮᱢᱯ ᱠᱚ ᱵᱟᱹᱭᱥᱟᱹᱣ ᱟᱠᱟᱫ, ᱮᱠᱫᱚᱢ ᱚᱸᱰᱮ ᱠᱷᱚᱱ ᱞᱮ ᱛᱩᱯᱩ ᱨᱟᱠᱟᱵ ᱤᱭᱟᱹᱭᱮᱱᱟ᱾ ᱟᱫᱚ ᱫᱟᱜ ᱫᱷᱟᱨᱮ ᱞᱮ ᱥᱮᱱ ᱟᱠᱟᱱᱟ᱾ ᱟᱫᱚ ᱤᱧ ᱮᱨᱟᱧ ᱢᱮᱛᱟᱭ ᱠᱟᱱᱟ ᱡᱮ, "ᱵᱟᱝ, ᱡᱩᱫᱤ ᱱᱚᱰᱮ ᱛᱩᱯᱩ ᱞᱮᱱᱠᱷᱟᱱ ᱵᱟᱝ ᱜᱟᱱ ᱠᱚᱜᱼᱟ?" ᱵᱟᱝ, ᱞᱟᱹᱭᱫᱟ ᱨᱟᱵᱟᱝ ᱨᱟᱵᱟᱝ ᱵᱩᱡᱷᱟᱹᱣ ᱮᱱᱟ᱾ ᱟᱫᱚᱧ ᱢᱮᱛᱟᱭ ᱠᱟᱱᱟ, "ᱵᱟᱝ ᱛᱩᱯᱩ ᱞᱮᱱᱠᱷᱟᱱ ᱵᱟᱝ ᱜᱟᱱ ᱠᱚᱜᱼᱟ? ᱡᱮ ᱛᱟᱦᱞᱮ ᱛᱤ ᱡᱟᱸᱜᱟ ᱟᱹᱨᱩᱵ ᱯᱷᱟᱨᱪᱟᱜ ᱢᱮ, ᱛᱤ ᱡᱟᱸᱜᱟ ᱫᱟᱜ ᱠᱚ ᱤᱨᱪᱤ ᱵᱟᱲᱟ ᱠᱟᱛᱮ ᱯᱟᱞᱚᱴᱚᱜ ᱢᱮ, ᱯᱟᱞᱚᱴ ᱠᱟᱛᱮ ᱟᱫᱚ ᱤᱭᱟᱹᱭ ᱢᱮ᱾" ᱞᱟᱹᱭᱫᱟ, "ᱚ, ᱩᱱ ᱥᱟᱺᱜᱤᱧ ᱠᱷᱚᱱᱤᱧ ᱦᱮᱡ ᱟᱠᱟᱱᱟ, ᱱᱚᱰᱮ ᱵᱟᱹᱧ ᱛᱩᱯᱩᱱᱟ ᱠᱤ?" ᱞᱟᱹᱭᱫᱟ, "ᱱᱚᱰᱮ ᱛᱩᱯᱩ ᱠᱟᱛᱮ ᱜᱤᱧ ᱤᱭᱟᱹ᱾" ᱟᱫᱚ ᱛᱩᱯᱩ ᱡᱷᱚᱛᱚ ᱜᱮ ᱟᱨᱠᱤ ᱵᱚᱠᱚᱧ ᱛᱟᱦᱮᱸ ᱠᱟᱱᱟ᱾ ᱟᱫᱚ ᱡᱷᱚᱛᱚ ᱜᱮᱞᱮ ᱥᱮᱱ ᱮᱱᱟ, ᱚᱱᱟ ᱥᱤᱛᱟᱹ ᱱᱟᱞᱟ ᱟᱨᱠᱤ ᱠᱚ ᱛᱚᱞ ᱟᱠᱟᱫᱟ ᱦᱟᱱᱟ ᱫᱷᱟᱨᱮ᱾ ᱟᱫᱚ ᱦᱟᱱᱟ ᱫᱷᱟᱨᱮ ᱨᱮᱞᱮ ᱥᱮᱱ ᱮᱱ ᱠᱷᱟᱱ ᱛᱩᱯᱩ ᱦᱚᱸᱭ ᱛᱩᱯᱩᱭᱮᱱᱟ᱾ ᱛᱩᱯᱩ ᱨᱟᱠᱟᱵ ᱠᱟᱛᱮ ᱟᱨᱠᱤ ᱢᱤᱫᱴᱮᱱ ᱜᱟᱢᱪᱷᱟ ᱜᱮ ᱞᱚᱦᱚᱫ ᱟᱠᱟᱱᱟ᱾ ᱢᱤᱫᱴᱮᱱ ᱜᱟᱢᱪᱷᱟ ᱞᱚᱦᱚᱫ ᱠᱟᱛᱮ ᱟᱫᱚ ᱡᱚᱠᱷᱚᱱ ᱟᱨᱠᱤ ᱤᱭᱟᱹ ᱠᱟᱫᱟ, ᱡᱚᱠᱷᱚᱱ ᱟᱨᱠᱤ ᱟᱫᱚ ᱟᱹᱡᱟᱹᱲᱤ ᱠᱟᱱᱟᱭ, ᱥᱟᱭᱟ ᱫᱚ ᱱᱚᱝᱠᱟ ᱜᱮᱨ ᱟᱠᱟᱫ ᱛᱟᱭᱟ, ᱵᱮᱞᱟᱣᱩᱡᱽ ᱫᱚ ᱦᱚᱨᱚᱜ ᱟᱠᱟᱫᱟ, ᱟᱨᱠᱤ ᱫᱩᱲᱩᱵ ᱧᱚᱜ ᱟᱠᱟᱱᱟ, ᱟᱨᱠᱤ ᱫᱩᱲᱩᱵ ᱠᱟᱛᱮ᱾ ᱟᱫᱚ ᱤᱧ ᱦᱚᱸ ᱥᱩᱨ ᱨᱮᱜᱮᱧ ᱤᱭᱟᱹ ᱟᱠᱟᱱᱟ, ᱟᱫᱚ ᱤᱧ ᱥᱮᱫ ᱜᱮ ᱦᱮᱞᱟᱣ ᱮᱱᱟ᱾ ᱦᱮᱞᱟᱣ ᱮᱱ ᱠᱷᱟᱱᱮ ᱛᱟᱦᱞᱮ ᱪᱮᱫ ᱪᱤᱠᱟᱹᱭᱮᱱᱟ, ᱤᱭᱟᱹᱭᱮᱱᱟ᱾ ᱟᱫᱚᱧ ᱠᱩᱞᱤ ᱠᱮᱫᱮᱭᱟ ᱡᱮ, "ᱪᱮᱫ ᱞᱮᱠᱟᱢ ᱵᱩᱡᱷᱟᱹᱣ ᱮᱫᱟ?" ᱟᱫᱚ ᱞᱟᱹᱭᱫᱟ, "ᱵᱚᱦᱚᱜ ᱯᱟᱥᱮᱡ ᱜᱷᱩᱨ-ᱜᱷᱩᱨᱟᱹᱜ ᱠᱟᱱ ᱛᱤᱧᱟᱹ᱾" ᱟᱫᱚ ᱚᱱᱠᱟ ᱠᱟᱛᱮ ᱞᱮ ᱥᱮᱱ ᱮᱱᱟ᱾ ᱟᱫᱚ ᱛᱟᱦᱞᱮ ᱡᱮ ᱢᱟᱱᱮ ᱱᱩᱭ ᱢᱟ ᱱᱚᱝᱠᱟᱜ ᱠᱟᱱ, ᱛᱟᱦᱞᱮ ᱠᱚᱢᱤᱴᱤ ᱴᱷᱮᱱ ᱞᱮ ᱥᱮᱱ ᱮᱱᱟ᱾ ᱠᱚᱢᱤᱴᱤ ᱴᱷᱮᱱ ᱵᱚᱱ ᱥᱮᱱ ᱠᱟᱛᱮ ᱡᱮ ᱠᱚᱢᱤᱴᱤ ᱞᱟᱹᱭ ᱫᱟᱠᱚ ᱵᱟᱝ ᱠᱟᱛᱮ ᱰᱟᱠᱛᱟᱨ ᱨᱮᱱᱟᱜ ᱠᱳᱱᱳ ᱯᱚᱨᱤᱥᱮᱵᱟ ᱵᱟᱹᱱᱩᱜᱼᱟ ᱱᱚᱰᱮ᱾ ᱛᱟᱦᱞᱮ ᱟᱫᱚ ᱞᱮ ᱦᱮᱡ ᱮᱱᱟ᱾ ᱛᱚᱵᱮ ᱟᱹᱞᱤᱧ ᱞᱤᱧ ᱞᱟᱹᱭᱫᱟ ᱡᱮ ᱱᱚᱰᱮ ᱪᱟᱣ ᱠᱟᱛᱮ ᱟᱹᱵᱤᱱ ᱠᱚᱢᱤᱴᱤ ᱯᱟᱦᱴᱟ ᱠᱷᱚᱱᱟᱜ ᱠᱤᱝᱵᱟ ᱡᱟᱦᱟᱸᱭ ᱰᱟᱠᱛᱟᱨ ᱛᱚᱨᱚᱯ ᱠᱷᱚᱱᱟᱜ ᱛᱤᱱᱟᱹᱜ ᱴᱟ ᱥᱟᱦᱟᱡᱽᱡᱚ ᱵᱤᱱ ᱧᱟᱢ ᱠᱮᱫᱟ ᱚᱸᱰᱮ? ᱵᱟᱝ, ᱵᱟᱝ, ᱚᱸᱰᱮ ᱫᱚ ᱪᱮᱫ ᱦᱚᱸ ᱵᱟᱹᱞᱤᱧ ᱧᱟᱢ ᱟᱠᱟᱫᱟ᱾ ᱚ, ᱛᱚᱵᱮ ᱱᱤᱛᱚᱜ ᱫᱷᱟᱹᱵᱤᱡ ᱛᱮ ᱟᱹᱵᱤᱱ ᱥᱚᱨᱠᱟᱨ ᱛᱤᱱᱟᱹᱜ ᱴᱟ ᱥᱟᱦᱟᱡᱽᱡᱚ ᱠᱟᱜ ᱵᱤᱱᱟᱭ? ᱥᱚᱨᱠᱟᱨ ᱢᱟ ᱵᱟᱝᱜᱮ ᱤᱭᱟᱹ ᱟᱠᱟᱫ ᱞᱤᱧᱟ, ᱟᱫᱚ ᱞᱟᱹᱭ ᱢᱩᱪᱟᱹᱫ ᱦᱚᱪᱚ ᱟᱹᱞᱤᱧ ᱵᱤᱱ᱾ ᱛᱟᱦᱚᱞᱮ ᱚᱱᱠᱟ ᱛᱮᱜᱮ ᱤᱭᱟᱹ ᱟᱠᱟᱫ ᱞᱤᱧᱟ, ᱦᱟᱸᱰᱮ ᱞᱤᱧ ᱤᱭᱟᱹᱭᱮᱱ ᱠᱷᱟᱱ ᱛᱟᱦᱚᱞᱮ ᱞᱟᱹᱭ ᱫᱟᱠᱚ, "ᱵᱟᱝ, ᱱᱚᱣᱟ ᱛᱮᱜᱮ ᱵᱷᱟᱜᱮᱭᱟ, ᱡᱮ ᱱᱚᱣᱟ ᱤᱭᱟᱹ ᱛᱮᱜᱮ", ᱡᱮ ᱢᱟᱱᱮ ᱠᱟᱱᱛᱷᱟ ᱠᱚᱢᱵᱚᱞ ᱛᱮᱠᱚ ᱯᱚᱴᱚᱢ ᱠᱮᱫᱮᱭᱟ, ᱟᱨ ᱚᱱᱟ ᱚᱡᱷᱟ ᱯᱟᱹᱴᱤ ᱟᱨᱠᱤ ᱚᱱᱟ ᱥᱩᱱᱩᱢ ᱠᱚᱠᱚ ᱮᱢᱟᱫ ᱞᱤᱧᱟ, ᱚᱱᱟ ᱠᱚᱜᱮᱞᱤᱧ ᱢᱟᱹᱞᱤᱥ ᱠᱮᱫᱮᱭᱟ᱾ ᱟᱫᱚ ᱢᱟᱹᱞᱤᱥ ᱠᱟᱛᱮᱫ ᱦᱚᱸ ᱛᱚᱵᱩ ᱨᱮᱦᱚᱸ ᱟᱫᱚ ᱢᱟᱱᱮ ᱡᱚᱠᱷᱚᱱ ᱞᱤᱧ ᱤᱥᱠᱤᱨ ᱞᱚᱞᱚ ᱠᱮᱫ ᱛᱟᱭᱟ, ᱩᱱ ᱫᱚᱭ ᱥᱟᱸᱦᱮᱫ ᱮᱫ ᱛᱟᱦᱮᱸᱫ, ᱠᱤᱱᱛᱩ ᱟᱫᱚ ᱰᱟᱠᱛᱟᱨ ᱨᱮᱱᱟᱜ ᱠᱳᱱᱳ ᱯᱚᱨᱤᱥᱮᱵᱟ ᱜᱮ ᱵᱟᱹᱞᱤᱧ ᱧᱟᱢ ᱞᱮᱫᱟ᱾ ᱚ, ᱢᱟᱱᱮ ᱚᱸᱰᱮ ᱰᱟᱠᱛᱟᱨ ᱨᱮᱱᱟᱜ ᱠᱳᱱᱳ ᱯᱚᱨᱤᱥᱮᱵᱟ ᱜᱮ ᱵᱟᱝ ᱠᱚ ᱮᱢᱟᱜ ᱵᱤᱱᱟ? ᱵᱟᱝ᱾ ᱟᱨ ᱞᱚᱜᱚ ᱟᱭᱳ, ᱞᱚᱜᱚ ᱵᱟᱹᱵᱩ ᱴᱷᱮᱱ ᱦᱚᱸ ᱚᱸᱰᱮ ᱥᱮᱱ ᱠᱟᱛᱮᱫ ᱦᱚᱸ ᱮᱠᱫᱚᱢ ᱱᱟᱰᱮ ᱞᱟᱛᱟᱨ ᱨᱮ ᱫᱟᱜ ᱨᱮᱜᱮᱞᱤᱧ ᱨᱚᱲ ᱠᱮᱫᱟ᱾ ᱦᱟᱸᱰᱮ ᱟᱨᱠᱤ ᱡᱳᱨᱦᱟᱴ ᱛᱚᱸᱵᱟᱜ ᱠᱟᱛᱮᱫ ᱦᱚᱸ ᱞᱚᱜᱚ ᱵᱟᱵᱟ ᱥᱮ ᱞᱚᱜᱚ ᱟᱭᱳ ᱚᱠᱚᱭ ᱵᱟᱹᱠᱤᱱ ᱛᱤᱸᱜᱩ ᱞᱮᱱᱟ᱾ ᱡᱮ ᱢᱟᱱᱮ ᱩᱱᱤ ᱫᱚ ᱡᱮᱢᱚᱱ ᱟᱨᱠᱤ ᱚᱱᱮ ᱥᱤᱛᱟᱹ ᱱᱟᱞᱟ ᱫᱟᱜ ᱨᱮ ᱤᱭᱟᱹᱭᱮᱱ ᱞᱮᱠᱟᱜᱮ ᱟᱨᱠᱤ ᱚᱱᱮ ᱤᱭᱟᱹᱭᱮᱱᱟ, ᱵᱚᱦᱮᱞ ᱮᱱ ᱞᱮᱠᱟᱜᱮ᱾ ᱟᱫᱚ ᱚᱱᱠᱟ ᱚᱠᱛᱚ ᱛᱮ ᱤᱧ ᱦᱮᱡ ᱮᱱᱟ᱾ ᱟᱫᱚ ᱠᱚ ᱞᱟᱹᱭᱫᱟ ᱡᱚᱠᱷᱚᱱ ᱜᱮ ᱟᱨᱠᱤ ᱚᱸᱰᱮ ᱠᱷᱚᱱ ᱢᱟ ᱵᱷᱳᱨ ᱢᱟ᱾ ᱟᱪᱪᱷᱟ, ᱟᱪᱪᱷᱟ, ᱟᱹᱞᱤᱧ ᱞᱤᱧ ᱞᱟᱹᱭᱫᱟ ᱡᱟᱦᱟᱸᱭ ᱛᱟᱦᱮᱸ ᱞᱮᱱ ᱫᱚᱭ, ᱛᱚᱵᱮ ᱱᱩᱭ ᱫᱚ ᱪᱮᱫᱠᱟ ᱦᱩᱭᱩᱜ ᱛᱟᱵᱤᱱᱟ? ᱟᱨ ᱚᱲᱟᱜ ᱨᱮ ᱛᱤᱱ ᱦᱚᱲ ᱦᱮᱱᱟᱜ ᱯᱮᱭᱟ ᱠᱟᱹᱴᱤᱡ? ᱩᱱᱤ ᱫᱚ ᱦᱩᱭᱩᱜ ᱠᱟᱱ ᱛᱟᱹᱞᱤᱧᱟ ᱟᱹᱞᱤᱧ ᱥᱛᱨᱤ᱾ ᱟᱨ ᱱᱩᱠᱤᱱ ᱡᱟᱦᱟᱸ ᱫᱩᱣᱟᱹᱨ ᱨᱮᱠᱤᱱ ᱫᱩᱲᱩᱵ ᱠᱟᱱᱟ ᱟᱹᱞᱤᱧᱟᱜ ᱞᱮᱸᱜᱟ ᱯᱟᱦᱴᱟ, ᱟᱫᱚ ᱢᱟᱱᱮ ᱩᱱᱠᱤᱱ ᱫᱚᱠᱤᱱ ᱦᱩᱭᱩᱜ ᱠᱟᱱ ᱛᱟᱞᱮᱭᱟ ᱜᱤᱫᱽᱨᱟᱹ ᱢᱟᱨᱟᱝ᱾ ᱟᱨ ᱟᱪᱪᱷᱟ, ᱛᱚᱵᱮ ᱱᱚᱜᱼᱚᱭ ᱚᱲᱟᱜ ᱞᱤᱧ ᱫᱤᱥᱟᱹᱭᱮᱫ ᱫᱚ, ᱛᱚᱵᱮ ᱱᱚᱣᱟ ᱫᱚ ᱟᱹᱵᱤᱱᱟᱜ ᱜᱮ ᱚᱲᱟᱜ ᱠᱟᱱᱟ ᱵᱟᱝ? ᱦᱳᱭ, ᱦᱳᱭ᱾ ᱴᱷᱤᱠ ᱜᱮᱭᱟ, ᱱᱚᱣᱟ ᱛᱚᱵᱮ ᱚᱠᱟ ᱡᱟᱭᱜᱟ ᱠᱟᱱᱟ ᱛᱚᱵᱮ ᱡᱟᱭᱜᱟ ᱫᱚ? ᱡᱟᱭᱜᱟ ᱫᱚ ᱦᱩᱭᱩᱜ ᱠᱟᱱᱟ ᱱᱚᱣᱟ ᱫᱚ ᱵᱷᱟᱫᱩᱰᱟᱸᱜᱟ᱾ ᱟᱨ ᱯᱳᱥᱴ ᱚᱯᱷᱤᱥ ᱫᱚ? ᱯᱳᱥᱴ ᱚᱯᱷᱤᱥ ᱰᱷᱤᱠᱚ᱾ ᱛᱷᱟᱱᱟ ᱨᱟᱭᱯᱩᱨ᱾ ᱟᱨ ᱡᱮᱞᱟ ᱫᱚ ᱦᱩᱭᱩᱜ ᱠᱟᱱᱟ